ᱥᱟᱱᱛᱟᱲᱤ ᱠᱮᱞᱮᱱᱰᱟᱨ ᱞᱮᱠᱟᱛᱮ ᱥᱮᱨᱢᱟ ᱨᱮᱭᱟᱜ ᱯᱩᱭᱞᱩ ᱫᱤᱱ, ᱢᱮᱱᱫᱚ ᱯᱚᱭᱞᱟ ᱢᱟᱜᱽ᱾ ᱟᱨ ᱚᱱᱟ ᱥᱟᱶᱛᱮ ᱥᱟᱠᱨᱟᱛ ᱯᱚᱨᱚᱵᱽ ᱞᱮᱥᱟᱲᱦᱮᱫ ᱛᱮ ᱵᱮᱡᱷᱟ ᱛᱩᱧ ᱠᱟᱛᱮ ᱥᱮᱨᱣᱟ ᱨᱮᱱᱟᱜ ᱠᱟᱹᱢᱤ ᱦᱚᱨᱟ ᱠᱚ ᱛᱚᱨᱟᱣ ᱠᱮᱜᱼᱟ᱾ ᱟᱨ ᱱᱚᱣᱟ ᱪᱤᱛᱟᱹᱨ ᱧᱮᱞ ᱧᱟᱢ ᱟᱠᱟᱱᱟ ᱵᱟᱸᱠᱩᱲᱟ ᱦᱚᱱᱚᱛ ᱨᱮᱭᱟᱜ ᱪᱟᱢᱯᱟᱠᱤᱭᱟᱹᱨᱤ ᱟᱛᱳ ᱨᱮ᱾ ᱯᱩᱭᱞᱟ ᱢᱟᱜᱽ ᱥᱮ ᱥᱟᱱᱛᱟᱲᱤ ᱠᱮᱞᱮᱱᱰᱟᱨ ᱞᱮᱠᱟᱛᱮ ᱥᱮᱨᱢᱟ ᱨᱮᱭᱟᱜ ᱯᱩᱭᱞᱩ ᱫᱤᱱ ᱦᱤᱞᱳᱜ ᱥᱟᱱᱛᱟᱲ ᱦᱚᱲ ᱠᱚᱫᱚ ᱵᱤᱨ ᱥᱮᱸᱫᱽᱨᱟ ᱠᱚ ᱪᱟᱞᱟᱜᱼᱟ, ᱡᱟᱦᱟᱸ ᱫᱚ ᱟᱹᱰᱤ ᱜᱟᱱ ᱦᱚᱲ ᱛᱤᱞ ᱥᱟᱠᱨᱟᱛ ᱠᱚᱦᱚᱸ ᱠᱚ ᱢᱮᱛᱟᱜ ᱠᱟᱱᱟ, ᱟᱹᱰᱤ ᱜᱟᱱ ᱦᱚᱲ ᱥᱤᱧ ᱥᱟᱠᱨᱟᱛ ᱦᱚᱸᱠᱚ ᱢᱮᱛᱟᱜ ᱠᱟᱱᱟ, ᱟᱹᱰᱤ ᱜᱟᱱ ᱦᱚᱲ ᱥᱟᱠᱨᱟᱛ ᱥᱮᱸᱫᱽᱨᱟ ᱦᱚᱸᱠᱚ ᱢᱮᱛᱟᱜ ᱠᱟᱱᱟ᱾ ᱚᱱᱟ ᱥᱟᱠᱨᱟᱛ ᱥᱮᱸᱫᱽᱨᱟ ᱫᱚ ᱫᱚᱠᱠᱷᱤᱱ ᱵᱚᱝᱜᱚ ᱥᱮᱫ ᱨᱮᱱ ᱦᱚᱲ ᱫᱚ ᱛᱮᱦᱮᱧ ᱞᱮᱠᱟᱱ ᱫᱤᱱ ᱨᱮᱠᱚ ᱥᱟᱠᱨᱟᱛᱚᱜ ᱠᱟᱱᱟ, ᱢᱮᱱᱠᱷᱟᱱ ᱩᱛᱛᱚᱨ ᱵᱚᱝᱜᱚ ᱨᱮᱱ ᱥᱟᱱᱛᱟᱲ ᱦᱚᱲ ᱠᱚ ᱠᱤᱪᱷᱩ ᱠᱤᱪᱷᱩ ᱡᱟᱭᱜᱟ ᱨᱮᱫᱚ ᱥᱚᱦᱨᱟᱭ ᱢᱩᱪᱟᱹᱫ ᱨᱮ ᱥᱟᱠᱨᱟᱛ ᱯᱚᱨᱚᱵᱽ ᱠᱚ ᱠᱚᱨᱟᱣᱮᱫ ᱠᱟᱱᱟ᱾ ᱚᱱᱠᱟ ᱜᱮ ᱢᱤᱫ ᱥᱟᱠᱨᱟᱛ ᱯᱚᱨᱚᱵᱽ ᱨᱮᱭᱟᱜ ᱪᱤᱛᱟᱹᱨ ᱧᱮᱞ ᱮᱱᱟ, ᱡᱟᱦᱟᱸ ᱫᱚ ᱵᱟᱸᱠᱩᱲᱟ ᱦᱚᱱᱚᱛ ᱨᱮ᱾ ᱚᱱᱟ ᱴᱚᱴᱷᱟ ᱨᱮᱱ ᱦᱚᱲ ᱠᱚᱫᱚ ᱥᱟᱠᱨᱟᱛ ᱦᱤᱞᱳᱜ ᱥᱮᱛᱟᱜ ᱵᱮᱲᱟ ᱫᱚ ᱵᱤᱨ ᱛᱮ ᱥᱮᱸᱫᱽᱨᱟ ᱠᱟᱨᱠᱷᱟ ᱠᱚ ᱪᱟᱞᱟᱣ ᱮᱱᱟ ᱟᱨ ᱡᱩᱫᱤ ᱡᱟᱦᱟᱸᱭ ᱵᱟᱹᱲᱤᱡ ᱟᱠᱟᱫ ᱦᱚᱲ ᱡᱟᱦᱟᱸ ᱞᱮᱠᱟ ᱮᱴᱠᱮᱴᱚᱬᱮ ᱦᱩᱭ ᱠᱟᱱ ᱠᱷᱟᱱ, ᱛᱟᱦᱞᱮ ᱥᱮᱸᱫᱽᱨᱟ ᱴᱟᱺᱰᱤ ᱨᱮᱜᱮ ᱟᱹᱰᱤ ᱟᱭᱢᱟ ᱞᱮᱠᱟᱱ ᱠᱟᱛᱷᱟ ᱛᱮᱠᱚ ᱞᱟᱡᱟᱯᱟᱲᱟ ᱦᱚᱪᱚᱭᱮᱭᱟ ᱟᱨ ᱠᱚ ᱞᱟᱹᱭ ᱵᱩᱡᱷᱟᱹᱣᱟᱭᱟ ᱮᱱ ᱦᱤᱞᱳᱜ ᱠᱷᱚᱱ ᱥᱚᱱᱛᱚᱨᱚᱜ ᱞᱟᱹᱜᱤᱫ ᱛᱮ᱾ ᱚᱱᱠᱟᱱ ᱠᱟᱹᱢᱤ ᱦᱚᱨᱟ ᱦᱚᱸ ᱵᱟᱝᱢᱟ ᱦᱩᱭ ᱦᱤᱡᱩᱜ ᱠᱟᱱᱟ᱾ ᱥᱟᱠᱨᱟᱛ ᱯᱚᱨᱚᱵᱽ ᱨᱮᱫᱚ ᱥᱟᱱᱛᱟᱲ ᱦᱚᱲ ᱠᱚᱫᱚ ᱟᱜ ᱥᱟᱨ, ᱠᱟᱹᱯᱤ, ᱛᱟᱨᱣᱟᱲᱤ, ᱴᱟᱢᱟᱠ ᱱᱤᱭᱟᱹᱛᱮ ᱵᱤᱨ ᱥᱮᱸᱫᱽᱨᱟ ᱠᱚ ᱪᱟᱞᱟᱜᱼᱟ ᱟᱨ ᱥᱮᱸᱫᱽᱨᱟ ᱢᱚᱠᱚᱧ ᱠᱟᱛᱮ ᱮᱱ ᱦᱤᱞᱳᱜ ᱫᱚ ᱚᱲᱟᱜ ᱠᱚ ᱨᱩᱣᱟᱹᱲᱟ᱾ ᱚᱲᱟᱜ ᱨᱩᱣᱟᱹᱲ ᱠᱟᱛᱮ ᱵᱮᱡᱷᱟ ᱛᱩᱧ ᱪᱟᱞᱟᱣ ᱟᱠᱟᱱ ᱦᱚᱲ ᱫᱚ ᱡᱟᱸᱜᱟ ᱠᱚ ᱟᱹᱵᱩᱠ ᱠᱚᱣᱟ᱾ ᱤᱱᱟᱹ ᱛᱟᱭᱚᱢ ᱟᱨᱦᱚᱸ ᱵᱮᱡᱷᱟ ᱛᱩᱧ ᱠᱚ ᱪᱟᱞᱟᱜᱼᱟ᱾ ᱵᱮᱡᱷᱟ ᱛᱩᱧ ᱨᱮ ᱡᱟᱦᱟᱸᱭ ᱮᱱ ᱦᱤᱞᱳᱜ ᱮ ᱡᱚᱥ ᱫᱟᱲᱮᱭᱟᱜᱼᱟ, ᱠᱟᱭᱨᱟ ᱫᱟᱨᱮ ᱥᱮ ᱵᱷᱮᱱᱰᱟ ᱫᱟᱨᱮ, ᱩᱱᱤ ᱫᱚ ᱟᱹᱰᱤ ᱢᱟᱹᱱ ᱢᱟᱱᱚᱛ ᱠᱚ ᱪᱟᱞᱟᱭᱟ᱾ ᱥᱟᱱᱛᱟᱲ ᱦᱚᱲ ᱠᱚᱫᱚ ᱵᱮᱡᱷᱟ ᱛᱩᱧ ᱦᱤᱞᱳᱜ ᱠᱟᱭᱨᱟ ᱫᱟᱨᱮ ᱵᱤᱫ ᱠᱟᱛᱮ ᱚᱸᱰᱮ ᱠᱚ ᱵᱚᱸᱜᱟ ᱵᱩᱨᱩᱭᱟ ᱥᱮ ᱵᱷᱮᱱᱰᱟ ᱰᱟᱹᱨ ᱵᱤᱫ ᱠᱟᱛᱮ ᱚᱸᱰᱮ ᱠᱚ ᱵᱚᱸᱜᱟ ᱵᱩᱨᱩᱭᱟ, ᱛᱚᱵᱮ ᱟᱹᱱᱤᱡ ᱜᱮ ᱵᱮᱡᱷᱟ ᱛᱩᱧ ᱠᱟᱹᱢᱤ ᱦᱚᱨᱟ ᱫᱚᱠᱚ ᱮᱛᱚᱦᱚᱵᱟ᱾ ᱡᱟᱦᱟᱸ ᱛᱤᱱ ᱦᱟᱹᱵᱤᱡ ᱚᱱᱟ ᱠᱟᱭᱨᱟ ᱫᱟᱨᱮ ᱥᱮ ᱵᱷᱮᱱᱰᱟ ᱫᱟᱨᱮ ᱟᱜ ᱥᱟᱨ ᱛᱮ ᱵᱟᱝ ᱠᱚ ᱡᱚᱥ ᱟᱠᱟᱫ, ᱩᱱ ᱦᱟᱹᱵᱤᱡ ᱛᱮ ᱵᱟᱝᱢᱟ ᱥᱟᱨ ᱫᱚ ᱛᱩᱧ ᱛᱮᱜᱮ ᱠᱚ ᱛᱟᱦᱮᱱᱟ᱾ ᱟᱛᱳ ᱨᱮᱱ ᱥᱟᱱᱟᱢ ᱦᱚᱲ ᱛᱮ ᱚᱱᱟ ᱠᱟᱭᱨᱟ ᱫᱟᱨᱮ ᱫᱚᱠᱚ ᱛᱩᱧᱟ᱾ ᱡᱟᱦᱟᱸᱭ ᱚᱱᱟ ᱠᱟᱭᱨᱟ ᱫᱟᱨᱮ ᱡᱚᱥ ᱞᱮᱠᱷᱟᱱ, ᱩᱱᱤ ᱫᱚ ᱵᱟᱝᱢᱟ ᱚᱱᱟ ᱥᱮᱨᱢᱟ ᱨᱮᱱ ᱥᱟᱹᱜᱩᱱ ᱦᱚᱲ ᱠᱟᱱᱟᱭ, ᱚᱱᱟᱛᱮ ᱩᱱᱤ ᱫᱚ ᱟᱹᱰᱤ ᱢᱟᱹᱱ ᱠᱚ ᱮᱢᱟᱭᱟ᱾ এই প্রথাটা আজ হাজার হাজার বছর, যখনই আমাদের শাস্ত্রে আমাদের এই সমাজটা শুরু হয়েছে, সমাজে যেদিন থেকে আমাদের শাস্ত্র সমাজ শুরু হয়েছে, তখন থেকে আমাদের এই মারাং বুরু আমাদের এই ᱵᱷᱮᱡᱟ ᱵᱤᱸᱫᱟᱹᱲ ব্যাপারটা চালু করে দিয়েছেন। মূলত উদ্দেশ্যটা কি? উদ্দেশ্য তো হচ্ছে আমাদের আজকে এই ᱵᱷᱮᱡᱟ ᱵᱤᱸᱫᱟᱹᱲ মাধ্যমে যে অশুভ শক্তি, আমরা তাকে বিনাশ করব। আর আমাদের এই সাকরাত পরব অর্থাৎ মকর সংক্রান্তিতে এই ᱵᱷᱮᱡᱟ ᱵᱤᱸᱫᱟᱹᱲ আমাদের একটা বিশাল সাংস্কৃতিক উৎসব আমাদের। এই উৎসবের মাধ্যমে, শিকারের মাধ্যমে, শিকার আমাদের একটা উৎসব, শিকারের মাধ্যমে আমাদের সংস্কৃতিটাকে বাঁচিয়ে রাখা, এই সংস্কৃতিটাকে ধরে রাখা, সংস্কৃতির মাধ্যমে যেগুলো খারাপ জিনিসগুলো আছে, যেগুলো খারাপ কাজ হয়, যেগুলো যারা দেশ মানে সমাজটাকে খারাপ করে, দেশটাকে খারাপ করে, বিভিন্ন পরিবারকে খারাপ করে, যে অশুভ শক্তিগুলো আছে, আজকে ᱵᱷᱮᱡᱟ ᱵᱤᱸᱫᱟᱹᱲ মাধ্যমে, আমরা উৎসবের মাধ্যমে আমরা আজকে এই ᱵᱷᱮᱡᱟ ᱵᱤᱸᱫᱟᱹᱲটাকে করে আমরা আজকে সেই অশুভ শক্তিটাকে আমরা নাশ করলাম। ᱱᱚᱣᱟ ᱠᱟᱛᱷᱟ ᱵᱟᱰᱟᱭᱚᱜ ᱠᱟᱱᱟ, ᱥᱟᱠᱨᱟᱛ ᱥᱮᱸᱫᱽᱨᱟ ᱨᱮᱭᱟᱜ ᱠᱤᱥᱟᱹ ᱠᱩᱫᱩᱢ ᱫᱚ ᱟᱹᱰᱤ ᱥᱮᱫᱟᱭ ᱨᱮᱭᱟᱜ ᱠᱟᱱᱟ᱾ ᱥᱟᱠᱨᱟᱛ ᱥᱮᱸᱫᱽᱨᱟ ᱛᱟᱞᱟᱛᱮ ᱥᱟᱱᱛᱟᱲ ᱦᱚᱲᱟᱜ ᱡᱩᱢᱤᱫ ᱦᱚᱸ ᱦᱩᱭ ᱦᱤᱡᱩᱜ ᱠᱟᱱᱟ᱾ ᱡᱟᱦᱟᱸᱭ ᱠᱚᱲᱟ ᱦᱚᱯᱚᱱ ᱠᱚ ᱟᱛᱳ ᱴᱚᱞᱟ ᱨᱮᱠᱚ ᱛᱟᱦᱮᱱᱟ, ᱩᱱᱠᱩ ᱫᱚ ᱥᱚᱦᱨᱟᱭ ᱢᱩᱪᱟᱹᱫ ᱥᱟᱠᱨᱟᱛ ᱯᱚᱨᱚᱵᱽ ᱨᱮᱭᱟᱜ ᱥᱟᱠᱨᱟᱛ ᱥᱮᱸᱫᱽᱨᱟ ᱫᱚ ᱪᱟᱞᱟᱣ ᱛᱮᱦᱚᱸ ᱠᱚ ᱪᱟᱞᱟᱜ ᱜᱮᱭᱟ, ᱱᱚᱝᱠᱟᱱ ᱠᱟᱛᱷᱟ ᱦᱚᱸᱠᱚ ᱞᱟᱹᱭ ᱟᱠᱟᱫᱟ᱾ ᱡᱟᱦᱟᱸᱭ ᱦᱚᱲ ᱵᱷᱮᱜᱟᱨ ᱵᱷᱮᱜᱟᱨ ᱴᱷᱟᱶ ᱨᱮᱠᱚ ᱱᱚᱠᱨᱤ ᱠᱟᱱ, ᱪᱟᱹᱠᱨᱤ ᱠᱟᱱ, ᱡᱟᱦᱟᱸᱭ ᱦᱚᱲ ᱠᱷᱮᱛᱤ ᱠᱟᱱ, ᱜᱤᱨᱟᱹᱥᱛᱤ ᱠᱟᱱ, ᱡᱩᱫᱤ ᱥᱟᱠᱨᱟᱛ ᱥᱮᱸᱫᱽᱨᱟ ᱨᱮᱭᱟᱜ ᱠᱟᱛᱷᱟᱭ ᱵᱟᱰᱟᱭ ᱞᱮᱠᱷᱟᱱ, ᱩᱱᱠᱩ ᱦᱚᱲ ᱫᱚ ᱱᱚᱠᱨᱤ ᱪᱟᱹᱠᱨᱤ ᱵᱟᱹᱜᱤ ᱠᱟᱛᱮ, ᱪᱟᱥᱵᱟᱥ ᱵᱟᱹᱜᱤ ᱠᱟᱛᱮ, ᱥᱟᱱᱟᱢ ᱞᱮᱠᱟᱱ ᱠᱟᱹᱢᱤ ᱠᱟᱹᱥᱱᱤ ᱵᱟᱹᱜᱤ ᱠᱟᱛᱮ ᱠᱚᱲᱟ ᱦᱚᱯᱚᱱ ᱠᱚᱫᱚ ᱥᱟᱠᱨᱟᱛ ᱥᱮᱸᱫᱽᱨᱟ ᱠᱚ ᱪᱟᱞᱟᱜᱼᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱥᱟᱠᱨᱟᱛ ᱥᱮᱸᱫᱽᱨᱟ ᱫᱚ ᱠᱷᱟᱹᱞᱤ ᱯᱚᱨᱚᱵᱽ ᱥᱩᱢᱩᱝ ᱫᱚ ᱵᱟᱝᱟ, ᱟᱹᱰᱤ ᱟᱭᱢᱟ ᱞᱮᱠᱟᱱ ᱠᱟᱛᱷᱟ ᱜᱮᱠᱚ ᱪᱮᱢᱮᱫ ᱫᱚᱦᱚᱭᱟ ᱟᱨ ᱚᱱᱟ ᱠᱚ ᱠᱟᱛᱷᱟ ᱜᱮ ᱵᱟᱝᱢᱟ ᱥᱟᱱᱛᱟᱲ ᱥᱚᱢᱟᱡᱽ ᱨᱮᱭᱟᱜ ᱢᱟᱨᱟᱝ ᱠᱟᱛᱷᱟ ᱠᱟᱱᱟ, ᱱᱚᱝᱠᱟᱱᱟᱜ ᱦᱚᱸᱠᱚ ᱩᱭᱦᱟᱹᱨᱟ᱾ এই বছর আমাদের আদিবাসী সমাজের এটা চিরাচরিত প্রথা। প্রতি বছর আমাদের এই এক বছরের জন্য এক একটা গ্রামের শ্রেষ্ঠ বীরকে নির্বাচন করা হয় এবং তার সাথে সাথে আমাদের আদিবাসীদের মধ্যে বিভিন্ন রকমের যারা মানে শত্রু, সেই শত্রু নিধন, এটাই হচ্ছে আমাদের উদ্দেশ্য। আর শ্রেষ্ঠ যে মানে যার তীর দিয়ে সেই আমাদের শত্রুর নিধন হবে, সেই হবে এক বছরের জন্য শ্রেষ্ঠ বীর। সে কি এক বছরই বিবেচিত থাকবে বীর হ্যাঁ, এক হিসেবে? বছরেই বিবেচিত থাকবো, কেননা পরের বছর আবার এই রকম মানে বর্ষ শেষের দিনে আবার নির্বাচন করা হবে নতুন করে বীর। ᱱᱚᱣᱟ ᱦᱚᱸ ᱵᱟᱰᱟᱭᱚᱜ ᱠᱟᱱᱟ, ᱥᱟᱠᱨᱟᱛ ᱥᱮᱸᱫᱽᱨᱟ ᱨᱮ ᱡᱟᱦᱟᱸ ᱠᱚ ᱠᱟᱛᱷᱟ ᱠᱚ ᱨᱚᱲᱟ, ᱡᱟᱦᱟᱸ ᱠᱚ ᱠᱟᱛᱷᱟ ᱠᱚ ᱥᱚᱫᱚᱨᱟ, ᱚᱱᱟ ᱠᱚ ᱠᱟᱛᱷᱟ ᱫᱚ ᱵᱟᱝᱢᱟ ᱟᱛᱳ ᱴᱚᱞᱟ ᱠᱚᱨᱮ ᱦᱩᱱᱟᱹᱝ ᱵᱟᱝ ᱠᱚ ᱨᱚᱲ ᱵᱟᱲᱟᱭᱟ᱾ ᱥᱟᱠᱨᱟᱛ ᱥᱮᱸᱫᱽᱨᱟ ᱛᱟᱞᱟᱛᱮ ᱟᱛᱳ ᱴᱚᱞᱟ ᱨᱮᱭᱟᱜ ᱡᱩᱢᱤᱫ ᱢᱟ ᱦᱮᱸ ᱜᱮ, ᱠᱚᱲᱟ ᱦᱚᱯᱚᱱ ᱠᱚᱣᱟᱜ ᱦᱚᱸ ᱢᱤᱫᱴᱟᱝ ᱢᱟᱨᱟᱝ ᱡᱩᱢᱤᱫ ᱠᱟᱱᱟ ᱢᱮᱱᱛᱮ ᱵᱟᱰᱟᱭᱚᱜ ᱠᱟᱱᱟ᱾ ᱥᱟᱱᱛᱟᱲ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱥᱮᱨᱢᱟ ᱵᱷᱳᱨ ᱨᱮ ᱡᱟᱦᱟᱸ ᱢᱤᱫᱴᱟᱝ ᱡᱳᱫᱽᱫᱷᱟ ᱥᱮ ᱵᱤᱨ ᱠᱚ ᱵᱟᱪᱷᱱᱟᱣᱮ ᱠᱟᱱᱟ ᱵᱮᱡᱷᱟ ᱛᱩᱧ ᱛᱟᱞᱟᱛᱮ, ᱚᱱᱟ ᱦᱚᱸ ᱢᱤᱫ ᱢᱟᱨᱟᱝ ᱠᱟᱹᱢᱤ ᱠᱟᱱᱟ᱾ ᱩᱱᱤᱭᱟᱜ ᱜᱮ ᱵᱟᱝᱢᱟ ᱤᱱᱟᱹ ᱥᱮᱨᱢᱟ ᱫᱚ ᱥᱟᱨ ᱥᱟᱹᱜᱩᱱ ᱛᱟᱦᱮᱱᱟ ᱟᱨ ᱩᱱᱤᱭᱟᱜ ᱛᱤ ᱛᱮᱜᱮ ᱵᱟᱝᱢᱟ ᱥᱟᱹᱜᱩᱱ ᱠᱟᱹᱢᱤ ᱦᱚᱨᱟ ᱫᱚ ᱱᱟᱯᱟᱭ ᱦᱩᱭᱩᱜᱼᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱢᱤᱫ ᱚᱠᱛᱚ ᱨᱟᱡᱟ ᱟᱨ ᱨᱟᱹᱱᱤ ᱜᱚᱡ ᱜᱚᱯᱚᱡ ᱨᱮᱱᱟᱜ ᱠᱤᱱ ᱮᱠᱨᱟᱨ ᱞᱮᱱ ᱛᱟᱦᱮᱸᱫ᱾ ᱨᱟᱹᱱᱤ ᱫᱚ ᱨᱟᱡᱟ ᱴᱷᱮᱱ ᱵᱟᱝ ᱮ ᱫᱟᱲᱮᱭᱟᱜ ᱛᱮ ᱨᱟᱡᱟ ᱫᱚ ᱟᱜ ᱛᱮᱭ ᱛᱩᱧ ᱜᱚᱡᱮᱭᱟ, ᱱᱚᱝᱠᱟᱱ ᱠᱟᱛᱷᱟ ᱜᱮ ᱥᱚᱫᱚᱨ ᱞᱮᱱᱟ᱾ ᱚᱱᱟ ᱜᱮ ᱵᱟᱝᱢᱟ ᱠᱟᱭᱨᱟ ᱫᱟᱨᱮ ᱵᱤᱫ ᱠᱟᱛᱮ ᱫᱚ ᱵᱚᱸᱜᱟ ᱵᱩᱨᱩ ᱛᱟᱞᱟᱛᱮ ᱵᱮᱡᱷᱟ ᱠᱚ ᱛᱩᱧᱮᱫ ᱠᱟᱱᱟ ᱟᱨ ᱩᱱᱤ ᱠᱚ ᱛᱩᱧ ᱡᱚᱥᱮ ᱠᱟᱱᱟ᱾ ᱵᱟᱸᱠᱩᱲᱟ ᱠᱷᱚᱱ ᱥᱤᱫᱷᱩ ᱢᱟᱨᱰᱤᱭᱟᱜ ᱨᱤᱯᱳᱨᱴ, ᱴᱨᱟᱭᱤᱵᱽ ᱴᱤᱵᱷᱤ᱾